ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱵᱷᱤᱰᱤᱭᱳ ᱨᱮ ᱟᱯᱮ ᱡᱚᱛᱚ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱣᱟ ᱛᱩᱯᱩ ᱵᱟᱲᱟ, ᱥᱚᱡᱽ ᱵᱟᱲᱟ, ᱫᱟᱠᱟ ᱠᱚ ᱡᱚᱢ ᱵᱟᱲᱟ ᱠᱟᱛᱮ ᱱᱚᱜᱼᱚᱭ ᱩᱰᱩᱠ ᱦᱩᱭ ᱠᱟᱱᱟ᱾ ᱟᱨ ᱛᱮᱦᱮᱧ ᱯᱨᱳᱜᱨᱟᱢ ᱢᱟ ᱵᱟᱨ ᱥᱮᱱ ᱛᱟᱦᱮᱸ ᱠᱟᱱᱟ ᱦᱩᱱᱟᱹᱝ, ᱟᱨ ᱵᱟᱨ ᱥᱮᱱ ᱠᱷᱚᱱ ᱫᱚ ᱵᱟᱱᱟᱨ ᱠᱮᱱᱥᱮᱞ ᱦᱩᱭᱮᱱᱟ᱾ ᱵᱩᱨᱩ ᱵᱚᱸᱜᱟᱜ ᱦᱩᱱᱟᱹᱝ ᱪᱟᱞᱟᱣ ᱦᱩᱭ ᱠᱚᱜᱼᱟ, ᱦᱟᱱᱟ ᱩᱫᱟᱹᱞ ᱵᱩᱨᱩ ᱨᱮ ᱡᱟᱦᱟᱸ ᱵᱚᱸᱜᱟ ᱦᱩᱭᱩᱜᱼᱟ, ᱚᱸᱰᱮ ᱪᱟᱞᱟᱣ ᱦᱩᱭ ᱠᱚᱜᱼᱟ ᱦᱩᱱᱟᱹᱝ, ᱚᱱᱟ ᱦᱚᱸ ᱠᱮᱱᱥᱮᱞ ᱦᱩᱭᱮᱱᱟ᱾ ᱟᱨ ᱵᱚᱞ ᱠᱷᱮᱞ ᱦᱩᱱᱟᱹᱝ ᱩᱥᱛᱤᱭᱟᱹ ᱨᱮ ᱳᱭᱮᱥᱴ ᱵᱮᱝᱜᱚᱞ ᱡᱷᱟᱲᱜᱨᱟᱢ ᱚᱱᱛᱮ ᱨᱮ ᱦᱩᱭᱩᱜ ᱠᱟᱱᱟ, ᱚᱸᱰᱮ ᱦᱩᱱᱟᱹᱝ ᱪᱟᱞᱟᱣ ᱦᱩᱭ ᱠᱚᱜᱼᱟ, ᱚᱸᱰᱮ ᱦᱚᱸ ᱟᱸᱡᱚᱢ ᱦᱩᱭᱮᱱᱟ ᱡᱮ ᱠᱚ ᱠᱮᱱᱥᱮᱞ ᱟᱠᱟᱫ ᱛᱮᱦᱮᱧ ᱯᱷᱩᱴᱵᱚᱞ ᱠᱷᱮᱞ᱾ ᱟᱨ ᱚᱱᱟ ᱫᱚ ᱱᱟᱦᱟᱜ ᱚᱱᱠᱟᱛᱮ ᱵᱟᱰᱟᱭ ᱦᱩᱭᱮᱱᱟ, ᱟᱞᱮ ᱥᱮᱫᱤᱡ ᱱᱟᱦᱟᱜ ᱢᱤᱫᱴᱮᱱ ᱠᱚᱲᱟ, ᱩᱱᱤ ᱚᱸᱰᱮ ᱱᱟᱦᱟᱜ ᱮ ᱱᱟᱹᱭᱦᱟᱹᱨ ᱟᱠᱟᱫ ᱚᱱᱛᱮ ᱨᱮ᱾ ᱟᱫᱚ ᱩᱱᱤ ᱯᱷᱳᱱ ᱠᱟᱛᱮᱧ ᱠᱩᱞᱤ ᱧᱚᱜ ᱠᱮᱫᱮᱭᱟ᱾ ᱟᱫᱚ ᱩᱱᱤ ᱞᱟᱹᱭᱮᱫᱼᱟᱭ, "ᱟᱞᱚᱢ ᱪᱟᱞᱟᱜᱼᱟ ᱩᱱᱟᱹᱜ ᱡᱷᱟᱹᱞ ᱥᱩᱱᱩᱢ ᱠᱷᱚᱨᱪᱚ ᱠᱟᱛᱮᱫ, ᱵᱚᱞ ᱠᱷᱮᱞ ᱫᱚ ᱦᱚᱞᱟ ᱪᱮᱫ ᱪᱚ ᱜᱚᱱᱰᱚᱜᱳᱲ ᱦᱩᱭ ᱧᱚᱜ ᱟᱠᱟᱱᱟ, ᱛᱮᱦᱮᱧ ᱫᱚ ᱠᱮᱱᱥᱮᱞ ᱟᱠᱟᱱᱟ᱾" ᱟᱨ ᱠᱮᱱᱥᱮᱞ ᱦᱩᱭᱮᱱᱟ ᱛᱚᱵᱮ ᱵᱟᱨ ᱥᱮᱫᱟᱜ ᱯᱨᱳᱜᱨᱟᱢ᱾ ᱱᱤᱛᱚᱜ ᱫᱚ ᱩᱰᱩᱠ ᱦᱩᱭ ᱠᱟᱱᱟ, ᱩᱰᱩᱠ ᱦᱩᱭ ᱠᱟᱱᱟ ᱵᱟᱹᱨᱯᱟᱫᱟ ᱦᱟᱴ ᱥᱮᱱ ᱱᱟᱦᱟᱜ᱾ ᱟᱨ ᱵᱷᱟᱸᱰᱟᱱ ᱜᱤᱨᱟᱹ ᱠᱚ ᱛᱤᱱᱟᱹᱜ ᱜᱟᱱ ᱦᱮᱡ ᱟᱠᱟᱱᱟ, ᱟᱫᱚ ᱟᱭᱳ ᱥᱟᱞᱟᱜ ᱱᱟᱦᱟᱜ ᱦᱟᱴ ᱞᱤᱧ ᱪᱟᱞᱟᱜ ᱠᱟᱱᱟ, ᱞᱩᱜᱽᱲᱤ ᱠᱚ ᱱᱟᱦᱟᱜ ᱠᱤᱨᱤᱧ ᱟᱹᱜᱩ ᱦᱩᱭᱩᱜ ᱞᱟᱹᱜᱤᱫ᱾ ᱟᱨ ᱛᱮᱦᱮᱧ ᱫᱚ ᱛᱚᱵᱮ ᱵᱟᱨ ᱥᱮᱫᱟᱜ ᱯᱨᱳᱜᱨᱟᱢ ᱠᱮᱱᱥᱮᱞ ᱦᱩᱭᱮᱱᱟ᱾ ᱟᱨ ᱛᱮᱦᱮᱧ ᱫᱚ ᱛᱚᱵᱮ ᱵᱟᱹᱨᱯᱟᱫᱟ ᱦᱟᱴ ᱜᱮ ᱱᱟᱦᱟᱜ ᱪᱟᱞᱟᱣ ᱦᱩᱭᱩᱜ ᱠᱟᱱᱟ᱾ ᱵᱟᱹᱨᱯᱟᱫᱟ ᱦᱟᱴ ᱜᱮ ᱱᱟᱦᱟᱜ ᱛᱚᱵᱮᱧ ᱫᱮᱠᱷᱟᱣ ᱟᱯᱮ ᱛᱟᱵᱚᱱᱟ᱾ ᱥᱟᱱᱟᱢ ᱠᱚ ᱱᱟᱦᱟᱜ ᱟᱞᱚᱯᱮ ᱟᱹᱲᱤᱥᱚᱜ ᱛᱟᱵᱚᱱᱟ, ᱛᱮᱦᱮᱧ ᱯᱨᱳᱜᱨᱟᱢ ᱥᱮᱱ ᱵᱟᱝ ᱪᱟᱞᱟᱣ ᱦᱩᱭ ᱞᱮᱱᱟ᱾ ᱟᱨ ᱵᱚᱞ ᱠᱷᱮᱞ ᱜᱮ ᱦᱩᱱᱟᱹᱝ ᱴᱟᱨᱜᱮᱴ ᱦᱩᱭ ᱞᱮᱱ ᱛᱟᱦᱮᱸᱫ, ᱵᱚᱞ ᱠᱷᱮᱞ ᱜᱮ ᱧᱮᱧᱮᱞ ᱪᱟᱞᱟᱣ ᱦᱩᱭ ᱠᱚᱜᱼᱟ᱾ ᱟᱫᱚ ᱵᱚᱞ ᱠᱷᱮᱞ ᱢᱟ ᱚᱱᱮ ᱚᱱᱠᱟ ᱠᱮᱱᱥᱮᱞ ᱞᱮᱱᱟ᱾ ᱢᱟᱲᱟᱝ ᱦᱤᱞᱳᱜ ᱱᱟᱦᱟᱜ ᱪᱮᱫ ᱠᱚ ᱜᱚᱱᱰᱚᱜᱳᱲ ᱟᱠᱟᱫ, ᱩᱱᱟᱹᱜ ᱱᱟᱦᱟᱜ ᱵᱟᱝ ᱵᱟᱲᱟᱭ ᱠᱟᱱᱟ᱾ ᱡᱟᱭᱦᱳᱠ, ᱜᱚᱱᱰᱚᱜᱳᱲ ᱟᱠᱟᱱ ᱛᱮ ᱠᱷᱮᱞ ᱠᱮᱱᱥᱮᱞ ᱟᱠᱟᱱᱟ, ᱚᱱᱟᱛᱮ ᱵᱟᱝ ᱪᱟᱞᱟᱣ ᱦᱩᱭᱩᱜ ᱠᱟᱱᱟ᱾ ᱚᱸᱰᱮ ᱫᱚ 2.5 ᱞᱟᱠᱷ ᱱᱟᱦᱟᱜ ᱫᱷᱟᱢᱟᱠᱟ ᱛᱟᱦᱮᱸ ᱠᱟᱱᱟ, 2,50,000 ᱱᱟᱦᱟᱜ ᱯᱷᱟᱥᱴ ᱯᱨᱟᱭᱤᱡᱽ ᱛᱟᱦᱮᱸ ᱠᱟᱱᱟ᱾ ᱟᱨ ᱪᱟᱞᱟᱣ ᱦᱩᱭᱩᱜ ᱠᱚᱜᱼᱟ ᱦᱩᱱᱟᱹᱝ, ᱠᱮᱱᱥᱮᱞ ᱟᱠᱟᱱᱟ, ᱵᱟᱝ ᱪᱟᱞᱟᱣ ᱦᱩᱭᱩᱜ ᱠᱟᱱᱟ᱾ ᱟᱨ ᱱᱚᱜᱼᱚᱭ ᱱᱟᱦᱟᱜ ᱱᱤᱛᱚᱜ ᱥᱟᱹᱲᱤ ᱟᱹᱜᱩ ᱦᱩᱭᱮᱱᱟ᱾ ᱟᱨ ᱵᱟᱹᱨᱯᱟᱫᱟ ᱦᱟᱴ ᱦᱩᱱᱟᱹᱝ ᱪᱟᱞᱟᱜ ᱠᱟᱛᱷᱟ ᱞᱟᱹᱭ ᱦᱩᱭᱩᱜ ᱠᱟᱱ ᱛᱟᱦᱮᱸᱫ, ᱵᱟᱹᱨᱯᱟᱫᱟ ᱦᱟᱴ ᱦᱚᱸ ᱠᱮᱱᱥᱮᱞ ᱦᱩᱭᱮᱱᱟ᱾ ᱟᱨ ᱱᱚᱣᱟ ᱫᱚ ᱥᱩᱨ ᱫᱷᱟᱨᱟ ᱫᱚᱠᱟᱱ ᱠᱷᱚᱱ ᱟᱹᱜᱩ ᱦᱩᱭ ᱠᱟᱱᱟ, ᱞᱚᱠᱷᱢᱤᱯᱚᱥᱤ ᱥᱮᱫ ᱞᱤᱧ ᱪᱟᱞᱟᱣ ᱞᱮᱱᱟ᱾ ᱟᱨ ᱡᱟᱹᱥᱛᱤ ᱫᱟᱢᱟᱜ ᱫᱚ ᱵᱟᱝ ᱟᱹᱜᱩ ᱦᱩᱭ ᱠᱟᱱᱟ᱾ ᱟᱨ ᱟᱞᱮ ᱥᱮᱫ ᱢᱟ ᱦᱟᱸᱜ ᱵᱷᱟᱸᱰᱟᱱ ᱢᱮᱱᱟᱜ ᱜᱮᱭᱟ, ᱚᱠᱟ ᱠᱚ ᱥᱮᱱ ᱫᱚ ᱪᱟᱵᱟ ᱟᱠᱟᱱᱟ, ᱥᱟᱠᱨᱟᱛ ᱢᱟᱲᱟᱝ ᱨᱮᱠᱚ ᱪᱟᱵᱟ ᱟᱠᱟᱜᱼᱟ᱾ ᱟᱫᱚ ᱵᱷᱟᱸᱰᱟᱱ ᱠᱷᱟᱹᱛᱤᱨ ᱛᱮ ᱱᱟᱦᱟᱜ ᱱᱚᱣᱟ ᱥᱟᱹᱲᱤ ᱠᱚᱫᱚ ᱟᱹᱜᱩ ᱦᱩᱭᱮᱱᱟ᱾ ᱵᱷᱟᱸᱰᱟᱱ ᱜᱤᱨᱟᱹ ᱱᱟᱦᱟᱜ ᱠᱚ ᱟᱹᱜᱩ ᱦᱚᱴᱚ ᱠᱟᱜᱼᱟ ᱯᱮ ᱴᱷᱮᱱ ᱯᱮ ᱴᱷᱮᱱ, ᱚᱱᱟᱛᱮ ᱟᱹᱰᱤ ᱰᱷᱮᱨ ᱥᱟᱹᱲᱤ ᱞᱤᱧ ᱟᱹᱜᱩ ᱠᱮᱜᱼᱟ᱾ ᱟᱨ ᱦᱟᱴ ᱵᱟᱭ ᱪᱟᱞᱟᱣ ᱦᱩᱭ ᱞᱮᱱᱟ ᱫᱚᱠᱟᱱ ᱠᱷᱚᱱ ᱜᱮ᱾ ᱟᱨ ᱫᱟᱢ ᱠᱚ ᱛᱟᱵᱚᱱ ᱦᱟᱸᱜ ᱛᱚᱵᱮᱧ ᱞᱟᱹᱭ ᱧᱚᱜ ᱟᱯᱮ ᱠᱟᱱ ᱛᱟᱵᱚᱱᱟ᱾ ᱡᱟᱹᱥᱛᱤ ᱫᱚ ᱵᱟᱝ ᱜᱮ, ᱱᱚᱣᱟ 250 ᱠᱟᱛᱮ ᱞᱤᱧ ᱟᱹᱜᱩ ᱠᱮᱜᱼᱟ, 280 ᱴᱟᱠᱟ ᱠᱚ ᱫᱟᱢ ᱞᱮᱜᱼᱟ᱾ ᱟᱫᱚ 250 ᱠᱟᱛᱮ ᱰᱷᱮᱨ ᱫᱷᱟᱨᱟ ᱞᱤᱧ ᱟᱹᱜᱩ ᱠᱮᱜᱼᱟ᱾ ᱚᱱᱠᱟ ᱫᱚ ᱱᱟᱦᱟᱜ ᱟᱴᱴᱤ ᱞᱤᱧ ᱟᱹᱜᱩ ᱠᱟᱜᱼᱟ᱾ ᱟᱨ ᱜᱟᱢᱪᱷᱟ ᱠᱚᱫᱚ ᱱᱟᱦᱟᱜ ᱢᱟᱲᱟᱝ ᱨᱮ ᱠᱤᱨᱤᱧ ᱦᱩᱭ ᱠᱟᱱᱟ, ᱵᱟᱝ ᱠᱤᱨᱤᱧ ᱦᱩᱭ ᱞᱮᱱᱟ᱾ ᱟᱨ ᱛᱟᱵᱚ ᱚᱱᱮ ᱚᱱᱠᱟ ᱛᱮᱦᱮᱧ ᱢᱟ ᱠᱮᱱᱥᱮᱞ ᱦᱩᱭᱱᱟ ᱟᱹᱰᱤᱜᱟᱱ ᱯᱨᱳᱜᱨᱟᱢ ᱜᱮ᱾ ᱟᱨᱦᱚᱸ ᱱᱤᱛᱚᱜ ᱠᱷᱚᱵᱚᱨ ᱱᱟᱦᱟᱜ ᱤᱧ ᱧᱟᱢ ᱟᱠᱟᱫ ᱛᱟᱵᱚᱱᱟ, ᱥᱟᱝᱠᱷᱟ ᱵᱷᱟᱝᱜᱟ ᱨᱮ ᱯᱷᱩᱴᱵᱚᱞ ᱠᱷᱮᱞ ᱦᱩᱭᱩᱜ ᱠᱟᱱᱟ᱾ ᱟᱨ ᱚᱱᱟ ᱯᱷᱩᱴᱵᱚᱞ ᱠᱷᱮᱞ ᱥᱮᱫ ᱜᱮ ᱱᱟᱦᱟᱜ ᱛᱮᱦᱮᱧ ᱫᱚ ᱱᱟᱦᱟᱜ ᱵᱚᱱ ᱫᱟᱬᱟ ᱟᱹᱜᱩᱭᱟ ᱛᱚᱵᱮ᱾ ᱴᱷᱤᱠ ᱜᱮᱭᱟ ᱛᱚᱵᱮ, ᱥᱟᱝᱠᱷᱟ ᱵᱷᱟᱝᱜᱟ ᱥᱮᱫ ᱜᱮ ᱱᱟᱦᱟᱜ ᱤᱧ ᱤᱫᱤ ᱵᱚᱱᱟ᱾ ᱥᱟᱝᱠᱷᱟ ᱵᱷᱟᱝᱜᱟ ᱯᱷᱩᱴᱵᱚᱞ ᱯᱩᱲᱤᱭᱟᱹ ᱱᱟᱦᱟᱜ ᱛᱮᱦᱮᱧ ᱫᱚᱧ ᱧᱮᱞ ᱦᱚᱪᱚ ᱯᱮ ᱛᱟᱵᱚᱱᱟ᱾ ᱟᱨ ᱦᱟᱱᱛᱮ ᱢᱟᱨᱟᱝ ᱯᱨᱳᱜᱨᱟᱢ ᱢᱟ ᱠᱮᱱᱥᱮᱞ ᱮᱱ ᱛᱟᱵᱚᱱᱟ, ᱵᱟᱝᱠᱷᱟᱱ 2.5 ᱞᱟᱠᱷ ᱯᱨᱟᱭᱤᱡᱽ ᱵᱚᱱ ᱧᱮᱞ ᱠᱮᱭᱟ᱾ ᱦᱳᱭ, ᱧᱮᱧᱮᱞᱤᱭᱟᱹ ᱵᱚᱭᱦᱟ ᱠᱚ ᱛᱚᱵᱮ ᱱᱟᱦᱟᱜ ᱟᱞᱚᱯᱮ ᱟᱹᱲᱤᱥᱚᱜ ᱛᱟᱵᱚᱱᱟ᱾ 2.5 ᱞᱟᱠᱷ ᱠᱷᱮᱞ ᱫᱚ ᱱᱟᱦᱟᱜ ᱵᱟᱹᱧ ᱧᱮᱞ ᱦᱚᱪᱚ ᱫᱟᱲᱮᱭᱟᱯᱮ ᱠᱟᱱᱟ᱾ ᱥᱟᱝᱠᱷᱟ ᱵᱷᱟᱝᱜᱟ ᱨᱮᱱᱟᱜ ᱯᱷᱩᱴᱵᱚᱞ ᱠᱷᱮᱞ, ᱚᱱᱟ ᱫᱚ 30,000 ᱯᱨᱟᱭᱤᱡᱽ᱾ ᱴᱷᱤᱠ ᱜᱮᱭᱟ, ᱚᱱᱟ ᱨᱮᱦᱚᱸ ᱛᱮᱦᱮᱧ ᱫᱚ ᱧᱮᱞ ᱥᱟᱸᱜᱮᱭᱟᱵᱚᱱ ᱛᱚᱵᱮ᱾ ᱵᱟᱪᱷᱟᱣ ᱱᱟᱦᱟᱜ ᱵᱟᱹᱧ ᱜᱚᱲᱚ ᱠᱟᱫᱮ ᱛᱟᱵᱚᱱᱟ, ᱟᱭᱳ ᱮᱠᱞᱟ ᱛᱮᱜᱮ ᱱᱟᱦᱟᱜ ᱵᱟᱪᱷᱟᱣ ᱠᱟᱛᱮ ᱟᱹᱜᱩ ᱟᱠᱟᱫ ᱛᱟᱵᱚᱱᱟᱭ᱾ ᱱᱚᱜᱼᱚᱭ ᱦᱟᱸᱜ ᱵᱮᱥ ᱜᱮ ᱧᱮᱞᱚᱜ ᱠᱟᱱᱟ ᱱᱟᱦᱟᱜ ᱱᱟᱣᱟ ᱜᱮ᱾ ᱟᱨ ᱯᱷᱳᱱ ᱦᱮᱡ ᱮᱱᱟ ᱛᱚ, ᱚᱱᱟᱛᱮ ᱫᱚᱠᱟᱱ ᱨᱮᱫᱚ ᱵᱷᱤᱰᱤᱭᱳ ᱵᱟᱝ ᱠᱚᱨᱟᱣ ᱦᱩᱭ ᱞᱮᱱ ᱛᱟᱦᱮᱸᱫ᱾ ᱱᱚᱜᱼᱚ ᱱᱚᱝᱠᱟ ᱟᱹᱰᱤ ᱟᱹᱜᱩ ᱦᱩᱭ ᱠᱟᱱᱟ᱾ ᱱᱚᱜᱼᱚᱭ ᱱᱟᱦᱟᱜ ᱥᱟᱱᱟᱢ ᱠᱚᱯᱮ ᱧᱮᱞ ᱫᱟᱲᱮᱭᱟᱜ ᱠᱟᱱᱟ, ᱱᱤᱛᱚᱜ ᱥᱟᱝᱠᱷᱟ ᱵᱷᱟᱝᱜᱟ ᱯᱩᱲᱤᱭᱟᱹ ᱱᱟᱦᱟᱜ ᱠᱷᱮᱞ ᱯᱩᱲᱤᱭᱟᱹᱧ ᱥᱮᱴᱮᱨ ᱟᱠᱟᱱᱟ᱾ ᱟᱨ ᱠᱷᱮᱞ ᱱᱟᱦᱟᱜ ᱪᱟᱹᱞᱩ ᱟᱠᱟᱱ ᱜᱮᱭᱟ᱾ ᱛᱮᱦᱮᱧ ᱫᱚ ᱱᱟᱦᱟᱜ ᱠᱚᱢ ᱫᱷᱟᱨᱟ ᱜᱮᱠᱚ ᱦᱚᱲ ᱠᱟᱱᱟ, ᱜᱟᱯᱟ ᱱᱟᱦᱟᱜ ᱯᱷᱟᱭᱱᱮᱞ ᱢᱮᱱᱟᱜ ᱛᱟᱞᱮ, ᱜᱟᱯᱟ ᱱᱟᱦᱟᱜ ᱡᱳᱨᱥᱳᱨ ᱠᱚ ᱦᱚᱲᱚᱜᱼᱟ᱾ ᱟᱨ ᱦᱚᱲ ᱠᱚ ᱠᱚᱢ ᱜᱮ ᱛᱮᱦᱮᱧ᱾ ᱟᱨ ᱠᱷᱮᱞ ᱦᱚᱸ ᱱᱟᱦᱟᱜ ᱵᱟᱹᱧ ᱵᱷᱤᱰᱤᱭᱳᱭᱮᱫ ᱛᱟᱵᱚᱱᱟ, ᱵᱟᱹᱧ ᱧᱮᱞ ᱦᱚᱪᱚ ᱫᱟᱲᱮᱭᱟᱯᱮ ᱠᱟᱱ ᱛᱟᱵᱚᱱᱟ᱾ ᱟᱨ ᱱᱟᱥᱮ ᱱᱟᱥᱮ ᱱᱟᱦᱟᱜ ᱤᱧ ᱵᱷᱤᱰᱤᱭᱳ ᱠᱟᱜᱼᱟ, ᱤᱱᱟᱹᱜᱮ ᱧᱮᱞ ᱯᱮ᱾ ᱟᱨ ᱜᱟᱯᱟ ᱦᱟᱸᱜ ᱠᱷᱮᱞ ᱱᱟᱦᱟᱜ ᱵᱚᱱ ᱧᱮᱞᱟ, ᱯᱟᱞᱮ ᱜᱟᱯᱟ ᱵᱮᱥ ᱧᱚᱜ ᱦᱩᱭᱩᱜᱼᱟ, ᱜᱟᱯᱟ ᱦᱟᱸᱜ ᱤᱧ ᱵᱷᱤᱰᱤᱭᱳ ᱛᱟᱵᱚᱱᱟ᱾ ᱱᱚᱣᱟ ᱢᱟᱴᱷ ᱨᱮ ᱧᱮᱞ ᱦᱚᱪᱚ ᱵᱚᱱᱟ ᱠᱚ᱾ ᱵᱟᱦᱨᱮ ᱠᱷᱚᱱ, ᱥᱟᱺᱜᱤᱧ ᱠᱷᱚᱱ ᱠᱚ ᱦᱮᱡ ᱥᱮᱴᱮᱨᱚᱜ ᱠᱟᱱ ᱮᱱᱮᱡ ᱯᱟᱹᱴᱤ, ᱵᱟᱹᱣᱨᱟᱹ ᱛᱟᱢᱥᱟ ᱮᱱᱮᱡ ᱯᱟᱹᱴᱤ, ᱯᱩᱴᱠᱟᱹ ᱞᱟᱜᱽᱬᱮ ᱮᱱᱮᱡ ᱯᱟᱹᱴᱤ, ᱫᱚ ᱢᱚᱦᱟᱬᱤ ᱞᱚᱴᱟ ᱫᱤᱯᱤᱞ ᱮᱱᱮᱡ, ᱵᱤᱱᱳᱫᱯᱩᱨ ᱠᱟᱨᱟᱢ ᱮᱱᱮᱡ ᱯᱟᱹᱴᱤ, ᱵᱟᱝᱠᱤ ᱠᱷᱚᱱ ᱱᱩᱠᱤᱱ ᱫᱚᱠᱤᱱ ᱠᱷᱮᱞ ᱠᱟᱱᱟ ᱱᱟᱦᱟᱜ ᱜᱩᱸᱡᱩᱥᱟᱹᱭ FC᱾ 19 ᱦᱮᱯᱮᱨᱤᱭᱟᱹ ᱡᱟᱢᱵᱤᱰᱤᱦᱟᱹ FC᱾ ᱱᱚᱣᱟ ᱠᱷᱮᱞ ᱯᱮ ᱧᱮᱞ ᱫᱟᱲᱮᱭᱟᱜ ᱠᱟᱱ ᱛᱟᱵᱚᱱᱟ᱾ ᱡᱚᱛᱚ ᱯᱷᱩᱞ ᱵᱷᱤᱰᱤᱭᱳ ᱫᱚ ᱦᱟᱸᱜ ᱵᱟᱹᱧ ᱵᱷᱤᱰᱤᱭᱳ ᱟᱠᱟᱫ ᱛᱟᱵᱚᱱᱟ, ᱟᱫᱷᱟ ᱟᱫᱷᱟ ᱜᱮ᱾ ᱟᱨ ᱱᱚᱣᱟ ᱢᱮᱪ ᱨᱮᱫᱚ ᱵᱟᱱᱟ ᱦᱚᱲ ᱵᱟᱵᱟᱨᱭᱟ ᱠᱟᱛᱮ ᱠᱤᱱ ᱜᱳᱞ ᱠᱮᱜᱼᱟ ᱟᱨ ᱠᱤᱱ ᱥᱮᱢ ᱥᱮᱢ ᱮᱱᱟ᱾ ᱯᱮᱱᱟᱞᱴᱤ ᱦᱩᱭᱱᱟ, ᱯᱮᱱᱟᱞᱴᱤ ᱨᱮᱫᱚ ᱡᱟᱢᱵᱤᱰᱤᱦᱟᱹ ᱱᱟᱦᱟᱜ ᱮ ᱡᱤᱛᱠᱟᱹᱨ ᱮᱱᱟ᱾ ᱟᱨ ᱥᱮᱢᱤ ᱠᱷᱮᱞ ᱠᱟᱱᱟ ᱱᱟᱦᱟᱜ ᱱᱚᱣᱟ ᱫᱚ᱾ ᱛᱚᱵᱮ ᱜᱟᱯᱟ ᱱᱟᱦᱟᱜ ᱦᱩᱭᱩᱜᱼᱟ ᱯᱷᱟᱭᱱᱮᱞ᱾ ᱯᱷᱟᱭᱱᱮᱞ ᱨᱮ ᱱᱟᱦᱟᱜ ᱤᱧ ᱧᱮᱞ ᱦᱚᱪᱚ ᱯᱮ ᱛᱟᱵᱚᱱᱟ ᱡᱟᱢᱵᱤᱰᱤᱦᱟᱹ ᱥᱟᱞᱟᱜ ᱚᱠᱚᱭ ᱠᱤᱱ ᱠᱷᱮᱞ ᱠᱟᱱᱟ ᱟᱨ ᱚᱠᱚᱭ ᱠᱤᱱ ᱫᱟᱲᱮᱜ ᱠᱟᱱᱟ, ᱵᱟᱲᱟᱭ ᱦᱚᱪᱚ ᱯᱮ ᱛᱟᱵᱚᱱᱟᱹᱧ ᱦᱟᱸᱜ᱾ ᱟᱨ ᱚᱱᱠᱟᱜᱮ 4/2/2023 ᱥᱚᱱᱤᱵᱟᱨ ᱦᱤᱞᱳᱜ ᱱᱟᱦᱟᱜ ᱛᱟᱦᱮᱱ ᱠᱟᱱᱟ ᱵᱟᱝᱜᱤ ᱟᱥᱲᱟ ᱚᱯᱮᱨᱟ, ᱥᱟᱝᱠᱷᱟ ᱵᱷᱟᱝᱜᱟ ᱢᱟᱴᱷ ᱨᱮ ᱱᱟᱦᱟᱜ ᱧᱮᱞ ᱦᱚᱪᱚ ᱵᱚᱱᱟ᱾ ᱟᱨ ᱯᱚᱛᱚᱵ ᱧᱩᱛᱩᱢ ᱫᱚ ᱦᱩᱭᱩᱜ ᱠᱟᱱᱟ ᱫᱤᱠᱩ ᱠᱚᱲᱟᱭ ᱟᱺᱜᱤᱨ ᱟᱠᱟᱱ ᱤᱧᱤᱡ ᱫᱷᱚᱨᱚᱢ ᱡᱩᱨᱤ᱾ ᱡᱟᱦᱟᱸᱭ ᱧᱮᱧᱮᱞᱤᱭᱟᱹ ᱵᱚᱭᱦᱟ ᱢᱤᱥᱤ ᱠᱚ ᱵᱟᱝᱜᱤ ᱟᱥᱲᱟ ᱚᱯᱮᱨᱟ ᱧᱮᱞ ᱥᱟᱱᱟᱭᱮᱫ ᱯᱮ ᱛᱟᱵᱚᱱᱟ ᱥᱟᱝᱠᱷᱟ ᱵᱷᱟᱝᱜᱟ ᱢᱟᱴᱷ ᱨᱮ, ᱟᱞᱚᱯᱮ ᱦᱤᱲᱤᱧᱟ, 4/2/2023 ᱥᱚᱱᱤᱵᱟᱨ ᱦᱤᱞᱳᱜ᱾ ᱯᱚᱛᱚᱵ ᱟᱨ ᱫᱩᱥᱨᱟᱹᱧ ᱞᱟᱹᱭ ᱟᱸᱡᱚᱢ ᱟᱵᱚᱱ ᱠᱟᱱᱟ, ᱫᱤᱠᱩ ᱠᱚᱲᱟᱭ ᱟᱺᱜᱤᱨ ᱟᱠᱟᱱ ᱤᱧᱤᱡ ᱫᱷᱚᱨᱚᱢ ᱡᱩᱨᱤ᱾ ᱟᱨ ᱜᱟᱯᱟ ᱱᱟᱦᱟᱜ ᱯᱷᱟᱭᱱᱮᱞ ᱠᱷᱮᱞ ᱦᱩᱭᱩᱜᱼᱟ᱾ ᱤᱧ ᱦᱟᱸᱜ ᱴᱤᱠᱤᱴ ᱤᱧ ᱵᱟᱲᱟᱭ ᱦᱚᱪᱚ ᱯᱮ ᱛᱟᱵᱚᱱᱟ, ᱪᱮᱫ ᱞᱮᱠᱟ ᱦᱟᱸᱜ ᱴᱤᱠᱤᱴ᱾ ᱥᱟᱱᱟᱢ ᱠᱚ ᱠᱷᱮᱞ ᱢᱟᱵᱚᱱ ᱧᱮᱞ ᱠᱮᱫ ᱜᱮᱭᱟ᱾ ᱟᱨ ᱱᱤᱛᱚᱜ ᱱᱚᱜᱼᱚᱭ ᱯᱞᱟᱱᱴᱤᱠ ᱥᱚᱴ ᱦᱩᱭᱩᱜ ᱠᱟᱱᱟ᱾ ᱟᱨ ᱱᱚᱣᱟ ᱥᱚᱴ ᱦᱚᱸ ᱱᱟᱦᱟᱜ ᱟᱹᱭᱩᱵ ᱤᱫᱤᱭᱮᱱ ᱛᱮ ᱡᱚᱛᱚ ᱵᱟᱹᱧ ᱵᱷᱤᱰᱤᱭᱳ ᱞᱮᱫ ᱛᱟᱵᱚᱱᱟ᱾ ᱟᱨ ᱱᱚᱣᱟ ᱯᱮᱱᱟᱞᱴᱤ ᱥᱚᱴ ᱨᱮᱢᱟ ᱦᱟᱸᱜ ᱤᱧ ᱞᱟᱹᱭ ᱠᱮᱫ ᱜᱮᱭᱟ, ᱡᱟᱢᱵᱤᱰᱤᱦᱟᱹ ᱫᱚᱞ ᱱᱟᱦᱟᱜ ᱮ ᱡᱤᱛᱠᱟᱹᱨ ᱮᱱᱟ᱾ ᱟᱨ ᱛᱮᱦᱮᱧᱟᱜ ᱵᱞᱚᱜ ᱵᱷᱤᱰᱤᱭᱳ ᱦᱚᱸ ᱛᱟᱵᱚᱱ ᱱᱚᱰᱮ ᱜᱤᱧ ᱢᱩᱪᱟᱹᱫᱮᱜᱼᱟ᱾ ᱢᱟ ᱛᱚᱵᱮ ᱢᱩᱪᱟᱹᱫ ᱨᱮ ᱥᱟᱱᱟᱢ